ᱢᱚᱡᱽ ᱠᱟᱛᱷᱟ, ᱡᱟᱦᱳ, ᱤᱧ ᱡᱟᱦᱟᱸ ᱡᱮ ᱥᱚᱯᱱᱚ ᱫᱚᱦᱚ ᱞᱮᱫ ᱛᱟᱦᱮᱸᱫ ᱡᱮ ᱤᱧ ᱦᱚᱸ ᱢᱤᱫᱴᱮᱱ ᱴᱮᱞᱟᱨ ᱤᱧ ᱠᱤᱨᱤᱧᱟ ᱟᱨ ᱱᱚᱝᱠᱟ ᱫᱚᱠᱟᱱ ᱠᱷᱚᱱᱟᱜ ᱢᱤᱫᱴᱮᱱ ᱠᱟᱹᱢᱤ ᱤᱧ ᱦᱚᱧ ᱥᱟᱵ ᱡᱚᱝᱟ, ᱛᱚ ᱯᱷᱟᱭᱱᱟᱞᱤ ᱛᱮᱧᱟᱝ ᱛᱟᱹᱠᱤᱱ ᱚᱱᱟ ᱯᱨᱚᱯᱳᱡᱟᱞ ᱤᱧ ᱠᱤᱱ ᱮᱢᱟ ᱟᱹᱫᱤᱧᱟ᱾ ᱟᱨ ᱤᱧ ᱦᱟᱸᱜ ᱟᱹᱠᱤᱱ ᱴᱷᱮᱱ ᱠᱷᱚᱱ ᱠᱚᱯᱲᱟ ᱤᱫᱤ ᱠᱟᱛᱮ ᱥᱤᱞᱟᱹᱭᱟᱹᱧ ᱦᱟᱸᱜ᱾ ᱟᱨ ᱯᱩᱨᱟᱹ ᱵᱮᱥ ᱪᱚᱨᱚᱠ ᱧᱮᱞᱚᱜ ᱠᱟᱱᱟ ᱥᱮ ᱵᱟᱝᱟ? ᱟᱹᱠᱤᱱ ᱴᱷᱮᱱ ᱠᱷᱚᱱ ᱠᱚᱯᱲᱟᱧ ᱤᱫᱤᱭᱟ ᱟᱨ ᱥᱤᱞᱟᱹᱭ ᱠᱟᱛᱮ ᱦᱟᱸᱜ ᱤᱧ ᱛᱮᱧᱟᱝ ᱛᱟᱹᱠᱤᱱ ᱠᱤᱱ ᱮᱢᱟ᱾ ᱛᱮᱧᱟᱝ, ᱡᱟᱦᱳ ᱠᱟᱹᱢᱤ ᱮᱢ ᱨᱮᱱᱟᱜ ᱟᱹᱰᱤ ᱟᱹᱰᱤ ᱥᱟᱨᱦᱟᱣ ᱪᱟᱞᱟᱜ ᱵᱤᱱ᱾ ᱦᱳᱭ ᱥᱮ? ᱟᱪᱪᱷᱟ, ᱴᱷᱤᱠ ᱜᱮᱭᱟ, ᱛᱚᱵᱮ ᱧᱟᱯᱟᱢ ᱟᱵᱚᱱ ᱦᱟᱸᱜ ᱫᱚᱦᱲᱟ ᱱᱮᱠᱥᱴ ᱴᱟᱭᱤᱢ᱾ ᱪᱚᱞᱚ᱾ ᱴᱷᱤᱠᱟᱹ ᱠᱟᱭ ᱛᱟᱵᱚᱱ ᱯᱮ, ᱛᱮᱧᱟᱝ ᱠᱟᱱᱟᱭ ᱱᱟᱦᱟᱜ ᱱᱩᱭ ᱫᱚ᱾ ᱚᱠᱚᱭ ᱠᱚᱯᱮ ᱦᱤᱡᱩᱜᱼᱟ ᱩᱫᱽᱲᱟ ᱢᱟᱨᱠᱮᱴ, ᱪᱮᱫ ᱫᱚᱠᱟᱱ ᱧᱩᱛᱩᱢ? ᱠᱚᱨᱚᱱᱤᱢᱟ ᱢᱟᱨᱠᱮᱴ ᱨᱮ ᱦᱤᱡᱩᱜ ᱯᱮ, ᱱᱚᱰᱮ ᱡᱮᱛᱮ ᱯᱨᱚᱠᱟᱨᱟᱜ ᱜᱮ ᱧᱟᱢᱚᱜ ᱠᱟᱱᱟ, ᱥᱟᱹᱲᱤ ᱠᱷᱚᱱ, ᱥᱟᱭᱟ ᱠᱷᱚᱱ, ᱵᱞᱟᱩᱡᱽ ᱠᱷᱚᱡᱟᱜ, ᱠᱚᱯᱲᱟ ᱠᱷᱚᱡᱟᱜ, ᱡᱮᱛᱮᱭᱟᱜ ᱥᱟᱱᱟᱢ ᱧᱟᱢᱚᱜ ᱠᱟᱱᱟ᱾ A ᱠᱷᱚᱱ Z ᱡᱮᱛᱮᱭᱟᱜ ᱧᱟᱢᱚᱜ ᱠᱟᱱᱟ᱾ ᱦᱤᱡᱩᱜ ᱯᱮ ᱱᱩᱭ ᱛᱮᱧᱟᱝᱟᱜ ᱫᱚᱠᱟᱱ ᱨᱮ, ᱠᱤᱨᱤᱧ ᱠᱟᱛᱮ ᱤᱫᱤ ᱛᱟᱵᱚᱱ ᱯᱮ᱾ ᱢᱮᱱ ᱢᱟᱨᱠᱮᱴ ᱩᱫᱽᱲᱟ᱾ 950 ᱴᱟᱠᱟ᱾ ᱟᱹᱰᱤ ᱢᱚᱡᱽ ᱠᱟᱱᱟ ᱱᱚᱣᱟ ᱨᱮᱱᱟᱜ ᱠᱟᱹᱢᱤ᱾ ᱥᱟᱹᱲᱤ ᱟᱹᱰᱤ ᱯᱞᱮᱱ, ᱟᱹᱰᱤ ᱪᱚᱨᱚᱠ ᱧᱮᱞᱚᱜ ᱠᱟᱱᱟ᱾ ᱢᱟᱱᱛᱮ ᱯᱚᱲᱤᱵᱚ᱾ ᱤᱧ ᱫᱤᱫᱤᱢ ᱤᱫᱤ ᱠᱟᱫᱮᱭᱟ ᱪᱮ ᱵᱟᱝ ᱱᱚᱝᱠᱟ? ᱦᱮᱸ? ᱦᱚᱸ, ᱟᱞᱮ ᱜᱮ ᱢᱟᱲᱟᱝ ᱞᱮ ᱦᱚᱨᱚᱜᱟ, ᱛᱟᱵᱮ ᱥᱮᱱᱟᱜ᱾ ᱠᱟᱥᱴᱚᱢᱟᱨ ᱠᱚᱫᱚ ᱯᱮ ᱟᱹᱠᱷᱨᱤᱧ ᱟᱠᱚᱣᱟ ᱪᱮ? ᱟᱯᱮ ᱯᱮ ᱴᱷᱤᱠᱟᱹᱭᱟ ᱪᱮ ᱵᱮᱥ ᱯᱟᱲᱟᱜ ᱠᱟᱱᱟ ᱪᱮ ᱵᱟᱭ ᱯᱟᱲᱟᱜ ᱠᱟᱱᱟ? ᱦᱚᱸ, ᱯᱷᱮᱱᱥᱤ ᱠᱟᱞᱟᱨ ᱵᱞᱟᱩᱡᱽ᱾ ᱴᱮᱞᱚᱨ ᱢᱮᱥᱤᱱ ᱵᱚᱱ ᱟᱹᱜᱩ ᱟᱠᱟᱫᱼᱟ, ᱩᱥᱟ ᱠᱳᱢᱯᱟᱱᱤ᱾ ᱟᱨ ᱱᱚᱣᱟ ᱜᱮ ᱠᱟᱹᱴᱤᱡ ᱱᱤᱛᱚᱜ ᱵᱚᱱ ᱧᱮᱞᱟ, ᱠᱷᱩᱞᱟᱹᱣ ᱧᱚᱜᱟ ᱵᱚᱱ᱾ ᱱᱚᱜᱼᱚᱭ ᱱᱤ ᱟᱯᱮ ᱥᱮ ᱡᱮᱢᱮᱴᱨᱤ ᱵᱚᱠᱥ ᱚᱦᱚᱸ ᱢᱮᱱᱟᱜ ᱜᱮᱭᱟ, ᱵᱚᱵᱤᱱ ᱠᱮᱥ ᱠᱚ ᱢᱮᱱᱟᱜ ᱜᱮᱭᱟ᱾ ᱱᱚᱜᱼᱚᱭ ᱱᱤ ᱚᱭᱮᱞ ᱠᱟᱱᱟ, ᱚᱴᱷᱟᱧ ᱞᱟᱹᱭᱮᱫᱼᱟ᱾ ᱱᱚᱜᱼᱚᱭ ᱯᱷᱤᱛᱟᱹ ᱠᱚ ᱢᱮᱱᱟᱜ ᱜᱮᱭᱟ, ᱱᱚᱜᱼᱚᱭ ᱱᱤ ᱡᱮᱛᱮᱭᱟᱜ ᱢᱮᱱᱟᱜ ᱜᱮᱭᱟ᱾ ᱢᱟ ᱵᱷᱟᱹᱭ, ᱵᱟᱹᱧ ᱚᱰᱚᱠ ᱫᱟᱲᱮᱭᱟᱜ ᱠᱟᱱ ᱛᱟᱵᱚᱱ ᱫᱚ᱾ ᱮᱭᱳ᱾ ᱤᱱᱟᱹᱜ ᱠᱟᱜ ᱵᱚᱱ ᱵᱚᱭᱦᱟ, ᱰᱷᱮᱨ ᱵᱚᱱ ᱧᱮᱞ ᱠᱮᱜᱼᱟ, ᱵᱩᱡᱷᱟᱹᱣ ᱥᱮ? ᱢᱟᱠᱟᱢ ᱠᱚ ᱵᱟᱹᱧ ᱫᱟᱲᱮᱭᱟᱜ ᱠᱟᱱᱟ, ᱵᱟᱵᱟᱭ ᱦᱮᱡ ᱞᱮᱱ ᱜᱮ, ᱵᱟᱵᱟ ᱜᱮ ᱱᱟᱜ ᱤᱧ ᱥᱮᱴᱤᱝ ᱦᱚᱪᱚᱭᱮᱭᱟ᱾ ᱟᱫᱚ ᱟᱨ ᱫᱚᱦᱲᱟ ᱱᱟᱦᱟᱜ ᱵᱚᱱ ᱧᱮᱞᱟ ᱱᱚᱣᱟ ᱢᱮᱥᱤᱱ ᱠᱚ ᱚᱸᱰᱮ ᱥᱮᱴᱤᱝ ᱴᱷᱤᱠ ᱠᱟᱛᱮ ᱯᱩᱨᱟᱹ ᱯᱷᱩᱞ ᱴᱳᱴᱟᱞ ᱢᱮᱥᱤᱱ ᱩᱛᱟᱹᱨ ᱱᱟᱦᱟᱜ ᱵᱚᱱ ᱧᱮᱞᱟ᱾ ᱢᱚᱱᱮ ᱠᱟᱜ ᱛᱮᱦᱮᱧ ᱫᱚ ᱯᱟᱛᱲᱟ ᱫᱟᱠᱟ ᱡᱚᱢᱟᱹᱧ, ᱚᱣᱟᱨ ᱦᱚᱪᱚᱭ ᱠᱟᱹᱱᱟᱹᱧ ᱟᱭᱳ᱾ ᱱᱚᱜᱼᱚᱭ ᱱᱤᱡ ᱠᱟᱹᱣᱨᱟᱹ ᱱᱟᱦᱟᱜ ᱞᱮ ᱩᱛᱩᱭᱟ ᱱᱚᱣᱟ, ᱟᱨ ᱟᱹᱲᱩ ᱵᱮᱸᱜᱟᱲ ᱵᱤᱞᱟᱹᱛᱤ ᱚᱱᱟ ᱢᱤᱫᱴᱟᱝ ᱩᱛᱩ ᱦᱩᱭᱩᱜᱼᱟ᱾ ᱤᱫᱤ ᱠᱮᱜᱼᱟᱭ ᱜᱟᱥᱟᱣ ᱯᱷᱩᱨᱪᱟᱹ ᱟᱹᱜᱩᱭᱟ, ᱚᱱᱟ ᱪᱟᱞᱟ ᱨᱮ ᱫᱟᱠᱟ ᱚᱣᱟᱨ ᱦᱩᱭᱩᱜᱼᱟ᱾ ᱦᱮᱡ ᱮᱱᱟ ᱫᱟᱠᱟ, ᱦᱮᱡ ᱮᱱᱟ ᱞᱚᱞᱚ ᱫᱟᱠᱟ, ᱦᱮᱡ ᱮᱱᱟ ᱞᱚᱞᱚ ᱫᱟᱠᱟ, ᱦᱮᱡ ᱮᱱᱟ᱾ ᱛᱮᱦᱮᱧ ᱪᱮᱫ ᱪᱚ ᱢᱚᱱᱮ ᱠᱮᱜ ᱤᱧ, ᱞᱚᱞᱚ ᱫᱟᱠᱟ ᱡᱚᱢ ᱥᱟᱱᱟ ᱠᱤᱫᱤᱧᱟ, ᱚᱱᱟ ᱠᱷᱟᱹᱛᱤᱨ ᱛᱮ ᱡᱮᱛᱮ ᱦᱚᱲ ᱞᱟᱹᱜᱤᱫ ᱜᱤᱧ ᱢᱮᱱ ᱞᱮᱫ ᱛᱟᱦᱮᱸᱫ ᱫᱚ, ᱟᱭᱳᱭ ᱢᱮᱱᱮᱜᱼᱟ, "ᱢᱟ ᱟᱢ ᱜᱮ ᱡᱚᱢ ᱠᱷᱟᱱᱮᱢ ᱞᱚᱞᱚ ᱫᱟᱠᱟ, ᱟᱢ ᱜᱮ ᱚᱣᱟᱨ ᱟᱢᱟ ᱵᱚᱱ᱾" ᱟᱨ ᱜᱟᱱ ᱠᱟᱹᱧ ᱥᱮ ᱵᱟᱝ? ᱤᱧ ᱢᱟ ᱫᱚᱠᱛᱟ ᱵᱟᱹᱧ ᱡᱚᱢᱟ, ᱚᱸᱰᱮᱧ ᱢᱮᱛᱟᱭ ᱠᱟᱱ ᱜᱮᱭᱟ, "ᱵᱮᱥ ᱪᱚᱨᱚᱠᱟᱜ ᱫᱚᱠᱛᱟ ᱮᱢᱚᱜ ᱢᱮ", ᱤᱧ ᱵᱟᱵᱟᱭ ᱞᱟᱹᱭ ᱟᱠᱟᱜᱼᱟ᱾ ᱵᱮᱥ ᱜᱮᱭᱟ? ᱦᱮᱸ, ᱵᱮᱥ ᱜᱮᱭᱟ᱾ ᱦᱚᱸ, ᱵᱟᱝ ᱡᱚᱢ ᱦᱚᱲ ᱫᱚ ᱟᱫᱚ ᱛᱤᱱᱟᱹᱜ ᱪᱮᱫ ᱞᱮᱠᱟ ᱢᱟᱨ ᱠᱟᱛᱮ ᱟᱹᱜᱩ ᱫᱟᱲᱮᱭᱟᱜᱼᱟ, ᱵᱟᱥᱮ? ᱡᱚᱛᱟ ᱯᱮ ᱧᱮᱞᱮᱫ ᱛᱟᱞᱮ ᱥᱮ, ᱱᱚᱰᱮ ᱞᱮ ᱞᱟᱭᱤᱱ ᱟᱠᱟᱫ ᱱᱚᱜᱼᱚᱭ ᱱᱤ᱾ ᱟᱨᱚ ᱱᱟᱦᱟᱜ ᱦᱟᱸᱰᱮ ᱤᱧ ᱢᱟ ᱦᱟᱱᱮ ᱯᱟᱠᱷᱟ ᱨᱮ ᱦᱟᱱᱮᱧ ᱥᱟᱢᱵᱟᱣ ᱟᱠᱟᱫ ᱛᱤᱧᱟ᱾ ᱟᱨᱚ ᱱᱟᱦᱟᱜ ᱱᱚᱣᱟ ᱠᱚᱨᱮ, ᱱᱚᱰᱮ ᱤᱧ ᱵᱟᱵᱟᱣᱟᱜ ᱵᱩᱴ ᱚᱠᱟᱨᱮ ᱟᱨᱚ ᱱᱚᱜᱼᱚ ᱱᱚᱛᱮ ᱨᱤᱧ ᱫᱚᱦᱚ ᱞᱮᱫ ᱛᱟᱦᱮᱸᱫ, ᱚᱱᱟ ᱚᱠᱟ ᱥᱮᱱ ᱪᱚᱧ ᱯᱟᱨᱚᱢ ᱟᱠᱟᱫᱼᱟ, ᱚᱱᱟ ᱚᱠᱟ ᱥᱮᱱ ᱨᱮᱪᱚᱧ ᱫᱚᱦᱚ ᱟᱠᱟᱫᱼᱟ᱾ ᱫᱮ ᱤᱧ ᱜᱮ ᱫᱮ ᱱᱤᱛᱚᱝ᱾ ᱡᱩᱛᱟᱹ ᱤᱭᱟᱹ ᱫᱚ ᱥᱟᱦᱛᱟ ᱧᱚᱜ ᱠᱟᱱᱟ᱾ ᱮᱢ ᱠᱮᱜᱼᱟ ᱛᱟᱞᱟ ᱠᱤᱞᱳ ᱨᱮ 30 ᱴᱟᱠᱟ ᱵᱮᱸᱜᱟᱲ, ᱵᱤᱞᱟᱹᱛᱤ ᱦᱚᱸᱧ ᱮᱢ ᱠᱮᱜᱼᱟ ᱛᱟᱞᱟ ᱠᱤᱞᱳ ᱨᱮ 30 ᱴᱟᱠᱟ, ᱟᱹᱲᱩᱧ ᱮᱢ ᱠᱮᱜᱼᱟ 20 ᱴᱟᱠᱟ ᱠᱤᱞᱳ 250 ᱠᱚ, ᱱᱚᱣᱟ ᱱᱚᱜᱼᱚᱭ ᱱᱤᱡ 30 ᱴᱟᱠᱟ ᱨᱮᱱᱟᱜ᱾ ᱟᱨ ᱪᱮᱫ ᱤᱧ ᱟᱹᱜᱩ ᱠᱮᱜᱼᱟ? ᱫᱚᱠᱛᱟ ᱵᱟᱵᱟᱧ ᱟᱹᱜᱩ ᱛᱟᱨᱟ ᱟᱫᱮᱭᱟ 15 ᱴᱟᱠᱟ ᱨᱮᱱᱟᱜ, ᱪᱩᱱᱤᱧ ᱟᱹᱜᱩ ᱟᱫᱮᱭᱟ 10 ᱴᱟᱠᱟ ᱨᱮᱱᱟᱜ᱾ ᱱᱤᱛᱚᱜ ᱫᱚ ᱱᱚᱣᱟ ᱠᱚ ᱜᱮᱫ ᱫᱟᱵᱚᱱ ᱟᱨ ᱩᱛᱩᱭᱟᱵᱚᱱ᱾ ᱟᱭᱳ ᱛᱤᱠᱤᱱ ᱫᱚ ᱨᱚᱠᱚᱡ ᱚᱣᱟᱨ ᱠᱤᱱ ᱪᱟᱞᱟᱜ ᱠᱟᱱᱟ᱾ ᱱᱟᱦᱟᱜ ᱱᱚᱣᱟ ᱠᱚᱧ ᱜᱮᱫ ᱵᱟᱲᱟ ᱠᱟᱛᱮᱫ ᱪᱚᱸᱫᱟ ᱦᱚᱴᱚ ᱠᱟᱜ ᱟᱹᱧ᱾ ᱟᱫᱚ ᱱᱟᱦᱟᱜ ᱟᱭᱳ ᱵᱚᱱ ᱧᱮᱞ ᱟᱹᱜᱩᱭᱟ ᱪᱮᱫ ᱞᱮᱠᱟ ᱱᱟᱦᱟᱜ ᱟᱡ ᱮ ᱨᱚᱠᱚᱡ ᱚᱣᱟᱨᱮᱫ ᱠᱚᱣᱟ᱾ ᱧᱮᱞ ᱛᱟᱵᱚᱱ ᱯᱮ, ᱦᱟᱱᱮ ᱩᱯᱟᱹᱞ ᱵᱟᱦᱟ ᱵᱟᱦᱟ ᱟᱠᱟᱱᱟ ᱢᱤᱫᱴᱷᱮᱱ ᱯᱩᱱᱭᱟᱹ, ᱱᱚᱜᱼᱚ ᱱᱚᱛᱮ ᱨᱮ ᱜᱩᱲᱫᱟᱹᱣ ᱠᱟᱱᱟ, ᱚᱱᱮ ᱵᱟᱨᱭᱟ ᱯᱮᱭᱟ, ᱟᱨ ᱦᱟᱱᱟ ᱢᱩᱪᱟᱹᱫ ᱨᱮ ᱦᱟᱱᱮ ᱟᱞᱮ ᱢᱟ ᱯᱮᱲᱟ ᱠᱚ ᱢᱮᱱᱟ, ᱯᱮᱲᱟ ᱡᱚ ᱠᱟᱱᱟ, ᱚᱱᱮ ᱡᱚᱢ ᱜᱟᱱ ᱟᱠᱟᱱᱟ᱾ ᱟᱨ ᱩᱱᱤ ᱥᱩᱥᱩᱨ ᱵᱟᱝ ᱮ ᱩᱰᱟᱹᱣ ᱵᱟᱲᱟᱭ ᱠᱟᱱᱟ᱾ ᱚᱸᱰᱮ ᱜᱮ ᱚᱠᱟᱨᱮ ᱥᱩᱥᱩᱨ ᱵᱟᱝ ᱪᱷᱟᱛᱟ ᱢᱮᱱᱟᱜᱼᱟ ᱟᱹᱱᱤᱡ, ᱤᱧ ᱟᱭᱳ ᱢᱤᱫ ᱫᱤᱱ ᱠᱚ ᱜᱮᱨ ᱞᱮᱫᱮᱭᱟ, ᱵᱟᱵᱟ ᱦᱚᱸᱠᱚ ᱜᱮᱨ ᱟᱠᱟᱫᱮ ᱜᱮᱭᱟ, ᱤᱧ ᱫᱚ ᱵᱚᱛᱚᱨ ᱛᱮ ᱵᱟᱹᱧ ᱥᱮᱱᱚᱜᱼᱟ᱾ ᱟᱭᱳ ᱴᱷᱮᱱ ᱥᱮᱴᱮᱨᱚᱜ ᱞᱟᱹᱜᱤᱫ ᱛᱮ ᱥᱟᱢᱱᱟ ᱥᱮᱱ ᱠᱷᱚᱱᱟᱜ ᱩᱴᱷᱟᱹᱣ ᱞᱟᱹᱜᱤᱫ ᱛᱮ ᱠᱷᱟᱱ ᱢᱟ ᱱᱚᱜᱼᱚ ᱱᱚᱣᱟ ᱦᱚᱨ ᱛᱮᱜᱮ ᱥᱮᱱ ᱦᱩᱭᱟᱹᱧᱟ, ᱟᱫᱚ ᱤᱧ ᱫᱚ ᱵᱚᱛᱚᱨ ᱛᱮ ᱵᱟᱹᱧ ᱥᱮᱱᱚᱜ ᱠᱟᱱᱟ᱾ ᱚᱸᱰᱮ ᱥᱩᱥᱩᱨ ᱵᱟᱝ ᱜᱮᱜᱮᱨᱟ ᱠᱚ ᱵᱟᱹᱧ ᱛᱩᱛᱩᱲᱟ᱾ ᱦᱟᱹᱠᱩ ᱥᱤᱭᱳ ᱪᱤᱞᱤᱢ ᱦᱟᱛᱟᱣᱟᱭ ᱠᱟᱱᱟ? ᱢᱟᱥᱮ, ᱢᱟᱥᱮ ᱫᱮᱠᱷᱟᱣ ᱠᱚᱢ ᱥᱮ᱾ ᱢᱟᱨᱟᱝ ᱢᱟᱨᱟᱝ ᱠᱟᱱᱟ ᱠᱚ᱾ ᱚ ᱦᱚᱸ᱾ ᱢᱟ ᱚᱣᱟᱨ ᱦᱩᱭ ᱠᱚᱢ ᱦᱳᱭ, ᱤᱧ ᱦᱟᱱᱛᱮ ᱨᱮ ᱢᱚᱥᱞᱟ ᱠᱚ ᱱᱤᱛᱚᱜ ᱤᱧ ᱜᱮᱫᱟ᱾ ᱜᱮᱫᱟᱹᱧ ᱛᱮ ᱚᱱᱟᱧ ᱨᱤᱫᱟ, ᱨᱤᱫ ᱛᱤᱧ ᱩᱛᱩ ᱚᱱᱟ ᱪᱚᱸᱫᱟ ᱟᱠᱟᱫ ᱫᱚᱧ ᱚᱱᱟᱧ ᱵᱷᱟᱡᱟ ᱜᱚᱫ ᱠᱟᱜᱼᱟ᱾ ᱚᱠᱟ ᱟᱲᱟᱜ ᱮᱢ ᱥᱤᱫᱟ? ᱠᱟᱹᱭᱞᱟᱹ ᱠᱟᱱᱴᱷᱟᱲ ᱟᱲᱟᱜ ᱵᱟ? ᱵᱚᱭᱦᱟ, ᱱᱚᱜᱼᱚᱭ ᱱᱤᱡ ᱱᱚᱜᱼᱚ ᱱᱚᱝᱠᱟ ᱛᱟᱞᱮ ᱟᱲᱟᱜ, ᱱᱚᱜᱼᱚᱭ ᱱᱤᱡ ᱱᱚᱣᱟ ᱫᱚ ᱜᱟᱹᱨᱩᱱᱰᱤ ᱟᱲᱟᱜ ᱠᱟᱱᱟ ᱱᱚᱣᱟ ᱫᱚ᱾ ᱱᱚᱜᱼᱚᱭ ᱱᱤᱡ ᱠᱟᱹᱭᱞᱟᱹ ᱠᱟᱱᱴᱷᱟᱲ ᱟᱲᱟᱜ, ᱱᱚᱜᱼᱚᱭ ᱧᱮᱞ ᱯᱮ᱾ ᱱᱚᱣᱟ ᱠᱚᱫᱚ ᱡᱮᱛᱮ ᱠᱟᱹᱭᱞᱟᱹ ᱠᱟᱱᱴᱷᱟᱲ ᱟᱲᱟᱜ᱾ ᱠᱟᱹᱭᱞᱟᱹ ᱠᱟᱱᱴ, ᱠᱟᱹᱭᱞᱟᱹ ᱪᱮᱫ ᱧᱩᱛᱩᱢ ᱠᱟᱹᱭᱞᱟᱹ ᱠᱟᱱᱴ? ᱦᱮᱸ ᱪᱮ? ᱱᱚᱜᱼᱚᱭ ᱱᱤᱡ ᱠᱟᱹᱭᱞᱟᱹ ᱠᱟᱱᱴᱷᱟᱲ ᱟᱲᱟᱜ, ᱱᱚᱣᱟ ᱠᱚ ᱱᱟᱦᱟᱜ ᱥᱤᱫ ᱡᱟᱣᱨᱟ ᱠᱟᱛᱮᱫ ᱩᱱᱠᱩ ᱨᱚᱠᱚᱡ ᱫᱚ ᱱᱚᱣᱟ ᱟᱲᱟᱜ ᱠᱚ ᱥᱟᱞᱟᱜ ᱜᱮ ᱱᱟᱦᱟᱜ ᱞᱤᱧ ᱩᱛᱩᱭᱟ᱾ ᱱᱚᱜᱼᱚ ᱱᱚᱝᱠᱟ ᱛᱟᱵᱚᱱ ᱞᱟᱴᱟ ᱪᱟᱵᱟ ᱟᱠᱟᱱᱟ ᱱᱟᱦᱟᱜ ᱵᱟᱲᱜᱮ ᱠᱚ, ᱟᱨ ᱵᱚᱛᱚᱨ ᱜᱮ ᱵᱩᱡᱷᱟᱹᱜ ᱠᱟᱱᱟ, ᱚᱱᱛᱮ ᱪᱟᱞᱟᱜ ᱦᱚᱸ ᱵᱚᱛᱚᱨ ᱜᱮ ᱵᱩᱡᱷᱟᱹᱜ ᱠᱟᱱᱟ᱾ ᱱᱚᱜᱼᱚ ᱱᱚᱝᱠᱟᱛᱮ ᱛᱤᱱᱟᱹᱜ ᱜᱟᱱ ᱪᱮᱫ ᱵᱷᱮᱱᱰᱤ ᱫᱟᱨᱮ ᱠᱚᱧ ᱨᱚᱦᱚᱭ ᱦᱚᱴᱚ ᱞᱮᱫ ᱛᱟᱦᱮᱸᱫ, ᱤᱧ ᱡᱮᱛᱮ ᱵᱮᱲᱮ ᱵᱷᱩᱵᱽᱱᱮᱥᱚᱨᱤᱧ ᱪᱟᱞᱟᱣ ᱮᱱᱟ, ᱡᱮᱛᱮ ᱚᱱᱟ ᱠᱚᱠᱚ ᱢᱟᱞᱚᱴ ᱪᱟᱵᱟ ᱠᱮᱫ ᱛᱤᱧᱟ, ᱯᱩᱨᱟᱹ ᱪᱮᱫ ᱠᱮᱭᱟᱨ ᱜᱮ ᱵᱟᱠᱚ ᱤᱫᱤ ᱞᱟᱜᱼᱟ᱾ ᱟᱨ ᱦᱟᱱᱟ ᱢᱩᱪᱟᱹᱫ ᱨᱮ ᱦᱟᱱᱮ ᱟᱹᱱᱤᱡ ᱵᱤᱞᱟᱹᱛᱤᱧ ᱨᱚᱦᱚᱭ ᱞᱮᱫ ᱛᱟᱦᱮᱸᱫ, ᱚᱱᱟ ᱜᱚᱡ ᱪᱟᱵᱟᱭᱮᱱᱟ, ᱡᱚᱢ ᱪᱟᱵᱟ ᱠᱮᱫᱼᱟ ᱠᱚ᱾ ᱟᱨ ᱤᱧ ᱫᱚ ᱨᱚᱦᱚᱭ ᱜᱤᱧ ᱜᱟᱱ ᱞᱮᱱᱟ ᱢᱤᱫᱴᱟᱝ, ᱱᱚᱜᱼᱚᱭ ᱟᱹᱱᱤᱡ ᱵᱮᱸᱜᱟᱲ, ᱱᱚᱣᱟ ᱡᱚ ᱠᱟᱱᱟ, ᱱᱚᱣᱟ ᱫᱟᱨᱮ, ᱟᱫᱚ ᱨᱚᱠᱚᱡ ᱟᱨ ᱟᱲᱟᱜ, ᱵᱟᱲᱜᱮ ᱨᱮᱱᱟᱜ ᱟᱲᱟᱜ, ᱱᱚᱣᱟ ᱫᱚ ᱠᱟᱹᱣᱨᱟᱹ ᱟᱲᱟᱜ, ᱟᱫᱚ ᱟᱹᱞᱩ ᱵᱮᱸᱜᱟᱲ ᱵᱤᱞᱟᱹᱛᱤ ᱚᱱᱟ ᱨᱟᱥᱮ ᱡᱚᱢ ᱦᱩᱭᱩᱜᱼᱟ᱾ ᱢᱤᱫ ᱵᱟᱹᱴᱤ ᱟᱹᱜᱩ ᱟᱠᱟᱱᱟ ᱵᱟᱥᱠᱮ ᱫᱟᱜ ᱢᱟᱹᱰᱤ᱾ ᱟᱨ ᱮᱴᱟ ᱥᱩᱯᱟᱨ᱾ ᱥᱩᱯᱟᱨ᱾ ᱥᱩᱯᱟᱨ᱾